ᱚᱸᱰᱮ ᱱᱤᱛᱚᱜ ᱱᱚᱣᱟ ᱛᱟᱞᱟᱨᱤᱧ ᱦᱮᱡ ᱟᱠᱟᱱᱟᱹᱧ, ᱚᱱᱟ ᱡᱟᱦᱟᱸ ᱠᱚ ᱤᱭᱟᱹᱭᱮᱫᱼᱟ ᱱᱟᱦᱟᱜ ᱱᱚᱰᱮ, ᱢᱟᱱᱮ ᱴᱳᱞ ᱜᱮᱴ ᱪᱮᱫ ᱱᱟᱦᱟᱜ ᱛᱟᱠᱚ, ᱚᱱᱟ ᱛᱟᱞᱟᱛᱤᱧ ᱦᱮᱡ ᱟᱠᱟᱱᱟᱹᱧ᱾ ᱚᱱᱟ ᱧᱮᱞ ᱫᱟᱲᱮᱭᱟᱜ ᱠᱟᱱ ᱜᱮᱭᱟ ᱯᱮ ᱪᱮᱫ ᱞᱮᱠᱟ ᱧᱮᱞᱚᱜ ᱠᱟᱱᱟ, ᱛᱤᱱᱟᱹᱜ ᱢᱟᱨᱟᱝ ᱢᱟᱨᱟᱝ ᱢᱮᱲᱦᱮᱫ ᱠᱚᱠᱚ ᱞᱟᱜᱟᱣ ᱟᱠᱟᱫᱼᱟ, ᱟᱯᱮ ᱦᱚᱸ ᱧᱮᱞᱟ᱾ ᱱᱚᱣᱟ ᱢᱟ ᱱᱤᱛᱚᱜ ᱢᱟ ᱱᱤᱛᱚᱜ ᱦᱩᱰᱤᱧ ᱯᱨᱚᱡᱮᱠᱴ ᱦᱚᱸ ᱵᱟᱝ ᱠᱟᱱᱟ, ᱩᱱᱟᱹᱜ ᱥᱮᱬᱟ ᱯᱨᱚᱡᱮᱠᱴ ᱠᱟᱱᱟ ᱪᱮ, ᱮᱱᱠᱷᱟᱱ ᱢᱟ ᱠᱟᱹᱴᱤᱡ ᱵᱮᱥ ᱥᱴᱨᱚᱝ ᱜᱮᱠᱚ ᱛᱮᱭᱟᱨ ᱞᱮᱱᱟ ᱱᱟᱦᱟᱜ᱾ ᱡᱟᱦᱟᱸ ᱛᱤᱱᱟᱹᱜ ᱠᱚᱱᱴᱨᱟᱠᱴᱚᱨ ᱢᱟᱠᱚ ᱡᱚᱢ ᱜᱮᱭᱟ, ᱡᱟᱦᱟᱸᱭ ᱴᱮᱱᱰᱟᱨ ᱤᱫᱤ ᱠᱟᱜ ᱩᱱᱤ ᱢᱟᱭ ᱡᱚᱢ ᱜᱮᱭᱟᱭ᱾ ᱱᱚᱜᱼᱚ ᱱᱚᱛᱮ ᱨᱮ ᱱᱚᱜᱼᱚᱭ ᱯᱮ ᱧᱮᱞᱮᱜᱼᱟ, ᱢᱟᱱᱮ ᱪᱮᱫ ᱞᱮᱠᱟᱱ ᱢᱮᱲᱦᱮᱫ ᱠᱚ ᱱᱚᱜᱼᱚᱭ ᱧᱮᱞᱮᱫ ᱜᱮᱭᱟ ᱯᱮ, ᱪᱮᱫ ᱞᱮᱠᱟ ᱱᱚᱰᱮ ᱱᱚᱜᱼᱚᱭ ᱛᱟᱨᱟ᱾ ᱱᱚᱣᱟ ᱯᱨᱚᱡᱮᱠᱴ ᱢᱟ ᱦᱩᱰᱤᱧ ᱯᱨᱚᱡᱮᱠᱴ ᱢᱟ ᱵᱟᱝ ᱠᱟᱱᱟ, ᱢᱟᱱᱮ ᱞᱟᱭᱤᱯᱷ ᱞᱚᱝ ᱯᱨᱚᱡᱮᱠᱴ ᱢᱮᱱ ᱞᱮᱠᱷᱟᱱ ᱦᱚᱸ ᱤᱭᱟᱹᱜᱼᱟ, ᱵᱟᱭ ᱜᱟᱱᱚᱜᱼᱟ᱾ ᱢᱟᱱᱮ ᱟᱨᱦᱚᱸ ᱛᱤᱱᱟᱹᱜ ᱫᱤᱱ ᱞᱟᱹᱜᱤᱫ ᱱᱚᱣᱟ ᱯᱨᱚᱡᱮᱠᱴ, ᱱᱚᱣᱟ ᱢᱤᱫ ᱫᱷᱟᱣ ᱯᱨᱚᱡᱮᱠᱴ ᱛᱮᱭᱟᱨ ᱮᱱ ᱠᱷᱟᱱ ᱢᱟ ᱚᱱᱟ ᱢᱟ ᱛᱟᱦᱮᱸᱭᱮᱱᱟ, ᱟᱨ ᱞᱟᱭᱤᱯᱷ ᱞᱚᱝ ᱯᱨᱚᱡᱮᱠᱴ ᱠᱟᱱᱟ ᱱᱚᱣᱟ᱾ ᱞᱟᱭᱤᱯᱷ ᱞᱚᱝ ᱯᱨᱚᱡᱮᱠᱴ ᱢᱟ ᱞᱟᱹᱜᱤᱫ ᱢᱟ ᱩᱱᱟᱹᱜ ᱚᱱᱠᱟ ᱛᱷᱚᱲᱤ ᱛᱮᱭᱟᱨ ᱦᱚᱸ ᱵᱟᱭ ᱜᱟᱱᱚᱜᱼᱟ, ᱪᱮ ᱟᱹᱰᱤ ᱞᱚᱜᱚᱱ ᱦᱚᱸ ᱚᱱᱟ ᱢᱟ ᱵᱟᱭ ᱜᱟᱱᱚᱜᱼᱟ, ᱢᱟᱱᱮ ᱠᱟᱹᱡ ᱠᱟᱹᱡ ᱛᱮ ᱠᱚᱨᱟᱣ ᱞᱮ ᱮᱱᱟᱝ᱾ ᱚᱱᱟ ᱪᱤᱠᱟᱹ ᱱᱚᱣᱟ ᱠᱚ ᱛᱮᱭᱟᱨ ᱠᱮᱫᱟ ᱠᱚ᱾ ᱱᱚᱣᱟ ᱱᱚᱰᱮᱱᱟᱜ ᱡᱟᱦᱟᱸ ᱯᱮ ᱧᱮᱞ ᱧᱟᱢᱮᱜᱼᱟ, ᱱᱚᱣᱟ ᱫᱚ ᱱᱟᱜ ᱦᱩᱭᱩᱜ ᱠᱟᱱᱟ ᱥᱮᱢᱞᱤᱜᱩᱲᱟ ᱥᱩᱨ ᱨᱮ᱾ ᱟᱨ ᱦᱟᱱᱟ ᱮᱱᱟᱝ ᱡᱟᱦᱟᱸᱧ ᱫᱮᱠᱷᱟᱣᱟᱫ ᱯᱮᱭᱟᱧ, ᱚᱱᱟ ᱫᱚ ᱛᱟᱦᱮᱸ ᱠᱟᱱᱟ ᱠᱩᱸᱫᱽᱞᱤ, ᱠᱩᱸᱫᱽᱞᱤ ᱠᱚ ᱢᱮᱛᱟᱜᱼᱟ᱾ ᱠᱩᱸᱫᱽᱞᱤ ᱠᱷᱚᱱᱟᱜ ᱫᱚᱧ ᱨᱩᱣᱟᱹᱲ ᱦᱮᱡ ᱮᱱᱟ, ᱦᱟᱱᱛᱮ ᱠᱷᱚᱱᱟᱜ ᱤᱧ ᱪᱟᱞᱟᱣ ᱞᱮᱱᱟᱧ, ᱨᱩᱣᱟᱹᱲ ᱦᱮᱡ ᱮᱱᱟᱹᱧ᱾ ᱚᱸᱰᱮ ᱠᱷᱚᱱᱟᱜ ᱱᱚᱜᱼᱚᱭ ᱛᱚᱨᱟ ᱧᱮᱞ ᱯᱮ, ᱱᱚᱰᱮ ᱠᱷᱚᱱ ᱱᱚᱛᱮ ᱦᱚᱸ ᱪᱮᱫ ᱞᱮᱠᱟ ᱥᱤᱫᱷᱟᱹ ᱜᱮ, ᱯᱨᱟᱭ ᱥᱤᱫᱷᱟᱹ ᱜᱮ, ᱟᱹᱰᱤ ᱠᱚᱢ ᱱᱟᱦᱟᱜ ᱢᱟᱱᱮ ᱡᱟᱭᱜᱟ ᱨᱮ ᱴᱟᱨᱱᱤᱝ ᱠᱚ ᱫᱚᱦᱚᱭᱮᱫᱼᱟ, ᱟᱹᱰᱤ ᱠᱚᱢ ᱧᱮᱞ ᱢᱮ᱾ ᱟᱨ ᱡᱟᱦᱟᱸ ᱨᱮ ᱱᱟᱦᱟᱜ ᱱᱚᱜᱼᱚ ᱱᱚᱝᱠᱟ ᱚᱱᱮ ᱛᱚᱨᱟ ᱜᱟᱹᱰᱤ ᱯᱟᱨᱚᱢᱚᱜ ᱠᱟᱱᱟ, ᱚᱱᱮ ᱚᱸᱰᱮ ᱫᱚ ᱱᱟᱦᱟᱜ ᱛᱟᱣ NH ᱢᱮᱱᱟᱜᱼᱟ᱾ NH ᱨᱮᱱᱟᱜ ᱨᱮᱫᱚ ᱱᱟᱦᱟᱜ ᱪᱮᱫ ᱠᱚ ᱪᱤᱠᱟᱹᱭᱟ ᱮᱱᱛᱮ ᱨᱮᱦᱚᱸ, ᱱᱚᱰᱮ ᱯᱨᱟᱭ ᱦᱟᱱᱛᱮ ᱢᱟ ᱳᱵᱷᱟᱨ ᱵᱨᱤᱡᱽ ᱠᱚ ᱠᱚᱨᱟᱣᱮᱫᱼᱟ, ᱱᱚᱰᱮ ᱦᱚᱸ ᱳᱵᱷᱟᱨ ᱵᱨᱤᱡᱽ ᱠᱚ ᱛᱮᱭᱟᱨᱮᱫᱼᱟ ᱪᱮ ᱵᱟᱝᱟ, ᱥᱮᱢᱞᱤᱜᱩᱲᱟ ᱥᱩᱨ, ᱥᱮᱢᱞᱤᱜᱩᱲᱟ, ᱵᱮᱦᱨᱟᱜᱩᱲᱟ ᱚᱱᱠᱟᱛᱮ ᱢᱮᱱᱟᱜᱼᱟ, ᱱᱚᱛᱮ ᱫᱚ ᱥᱮᱴᱮᱨᱱᱟ᱾ ᱱᱚᱣᱟ ᱪᱮᱛᱟᱱ ᱛᱮ ᱱᱚᱜᱼᱚᱭ ᱟᱫᱚ ᱛᱟᱨ ᱢᱮᱱᱟᱜᱼᱟ, ᱟᱨ ᱱᱚᱜᱼᱚ ᱱᱚᱝᱠᱟᱛᱮ ᱱᱚᱜᱼᱚᱭ ᱛᱚᱨᱟ ᱵᱤᱱ ᱧᱮᱞᱮᱫᱼᱟ, ᱱᱚᱜᱼᱚ ᱱᱚᱰᱮ, ᱱᱚᱜᱼᱚ ᱱᱚᱛᱮ ᱫᱚ ᱱᱚᱜᱼᱚᱭ ᱛᱚᱨᱟ ᱯᱳᱞ ᱠᱚ ᱛᱮᱭᱟᱨ ᱟᱠᱟᱫᱼᱟ, ᱯᱳᱞ ᱠᱟᱱᱟ, ᱯᱳᱞ ᱠᱚ ᱛᱮᱭᱟᱨ ᱟᱠᱟᱫᱼᱟ, ᱯᱳᱞ ᱠᱚ ᱛᱮᱭᱟᱨ ᱟᱠᱟᱫᱼᱟ᱾ ᱪᱮᱛᱟᱱ ᱛᱮᱢᱟ ᱱᱚᱰᱮ ᱢᱟ ᱥᱮᱬᱟ ᱤᱭᱟᱹ ᱤᱞᱮᱠᱴᱨᱤᱠ ᱛᱟᱨ ᱠᱟᱱᱟ ᱱᱟᱦᱟᱜ, ᱱᱚᱰᱮ ᱠᱚ ᱪᱮᱫ ᱞᱮᱠᱟᱭᱮᱫᱼᱟ ᱱᱟᱦᱟᱜ, ᱱᱚᱣᱟ ᱜᱮ ᱱᱟᱦᱟᱜ ᱧᱮᱞ ᱛᱮ ᱦᱩᱭᱩᱜᱼᱟ᱾ ᱦᱟᱱᱛᱮ ᱢᱟ ᱱᱚᱜᱼᱚᱭ ᱛᱚᱨᱟ, ᱟᱨ ᱱᱚᱰᱮ ᱢᱤᱫᱴᱤᱡ ᱡᱤᱱᱤᱥ ᱦᱩᱭᱩᱜ ᱠᱟᱱᱟ, ᱱᱚᱰᱮᱱᱟᱜ ᱡᱮ ᱱᱚᱣᱟ ᱵᱷᱟᱨᱚᱛ ᱢᱟᱞᱟ ᱯᱨᱚᱡᱮᱠᱴ, ᱱᱚᱣᱟ ᱨᱳᱰ ᱨᱮᱜᱮᱧ ᱛᱤᱸᱜᱩ ᱟᱠᱟᱱᱟᱹᱧ᱾ ᱟᱨ ᱢᱤᱫᱴᱤᱡ ᱡᱤᱱᱤᱥ ᱦᱩᱭᱩᱜ ᱠᱟᱱᱟ, ᱱᱚᱰᱮ ᱪᱮᱫ ᱡᱟᱦᱟᱸᱧ ᱟᱸᱡᱚᱢ ᱠᱮᱜᱼᱟᱹᱧ ᱤᱧ, ᱡᱟᱦᱟᱸ ᱦᱤᱥᱟᱹᱵ ᱠᱚ ᱞᱟᱹᱭ ᱠᱮᱜᱼᱟ, ᱢᱟᱱᱮ ᱡᱟᱦᱟᱸ ᱛᱤᱱᱟᱹᱜ ᱦᱚᱲᱟᱜ ᱡᱟᱭᱜᱟ ᱪᱟᱞᱟᱣ ᱟᱠᱟᱱᱟ, ᱡᱟᱦᱟᱸ ᱡᱟᱦᱟᱸ ᱡᱟᱭᱜᱟ ᱨᱮ ᱪᱟᱞᱟᱣ ᱟᱠᱟᱱᱟ, ᱜᱚᱴᱟ ᱫᱚ ᱥᱚᱢᱟᱱ ᱯᱩᱭᱥᱟᱹ ᱦᱚᱸ ᱵᱟᱠᱚ ᱮᱢᱟ ᱟᱠᱟᱫ ᱠᱚᱣᱟ᱾ ᱢᱤᱢᱤᱫᱴᱤᱡ ᱡᱟᱭᱜᱟ ᱨᱮᱫᱚ ᱮᱠᱫᱚᱢ ᱠᱨᱚᱨ ᱛᱮᱠᱚ ᱮᱢ ᱟᱠᱟᱫ ᱠᱚᱣᱟ ᱮᱠᱚᱨ ᱠᱚ, ᱟᱨ ᱢᱤᱢᱤᱫᱴᱤᱡ ᱡᱟᱭᱜᱟ ᱨᱮᱫᱚ ᱚᱠᱟᱨᱮ ᱮᱠᱚᱨ ᱠᱚ 50,000 ᱠᱚ ᱮᱢ ᱟᱠᱟᱫ ᱠᱚᱣᱟ᱾ ᱤᱱᱟᱹ ᱤᱱᱟᱹᱜᱮ ᱢᱤᱫᱴᱤᱡ ᱢᱟᱱᱮ ᱩᱱᱠᱩ ᱡᱟᱦᱟᱸᱭ ᱠᱚ ᱵᱤᱥᱛᱷᱟᱯᱤᱛ ᱠᱟᱱᱟ, ᱩᱱᱠᱩ ᱠᱟᱛᱮ ᱠᱚ ᱫᱩᱠ ᱫᱟ, ᱪᱮᱫ ᱪᱮᱫ ᱠᱚ ᱪᱤᱠᱟᱹ ᱟᱠᱟᱫ ᱮᱱᱛᱮ ᱚᱱᱟ ᱯᱚᱨᱮ ᱢᱟ ᱱᱟᱜ, ᱚᱱᱟ ᱨᱮᱱᱟᱜ ᱢᱟ, ᱚᱱᱟ ᱨᱮᱢᱟ ᱵᱟᱵᱚᱱ ᱠᱟᱹᱢᱤ ᱠᱟᱱᱟ, ᱡᱟᱦᱟᱸ ᱯᱚᱨᱮ ᱚᱱᱟ ᱪᱮᱫ ᱮᱢ ᱛᱚᱫᱚᱱᱛᱚ ᱦᱮᱞᱟ, ᱡᱟᱦᱟᱸ ᱛᱤᱱᱟᱹᱜ ᱟᱸᱡᱚᱢᱟᱜ ᱜᱮ ᱱᱟᱜ ᱤᱧ ᱞᱟᱹᱭ ᱟᱯᱮ ᱠᱟᱱᱟ, ᱡᱟᱦᱟᱸ ᱛᱤᱱᱟᱹᱜ ᱤᱧ ᱟᱸᱡᱚᱢ ᱟᱠᱟᱫ ᱟᱹᱧ, ᱚᱱᱟ ᱦᱤᱥᱟᱹᱵ ᱛᱮᱠᱚ ᱢᱮᱱ ᱠᱮᱫ ᱞᱮᱠᱟ, ᱵᱟᱝᱟ, ᱚᱠᱟ ᱨᱮᱫᱚ ᱠᱚ ᱮᱢ ᱟᱠᱟᱫ ᱠᱚᱣᱟ ᱥᱚᱠᱛᱚ ᱰᱷᱮᱨ, ᱟᱨ ᱵᱟᱠᱷᱟᱱ ᱫᱚ ᱚᱠᱟ ᱨᱮᱫᱚ ᱠᱟᱹᱴᱤᱡ ᱛᱟᱞᱟᱝ᱾ ᱡᱟᱦᱟᱸ ᱞᱮᱠᱟ ᱠᱚ ᱢᱮᱱ ᱠᱮᱜᱼᱟ, ᱟᱱᱫᱷᱨᱟ ᱠᱚᱨᱮ ᱫᱚ ᱟᱹᱰᱤ ᱥᱚᱠᱛᱚ ᱠᱚ ᱮᱢ ᱟᱠᱟᱫ ᱠᱚᱣᱟ ᱠᱷᱚᱛᱤᱯᱩᱨᱚᱱ᱾ ᱵᱷᱟᱨᱚᱛ ᱢᱟᱞᱟ ᱯᱨᱚᱡᱮᱠᱴ ᱨᱮ ᱡᱟᱦᱟᱸ ᱨᱮ ᱟᱱᱫᱷᱨᱟ ᱨᱮ ᱪᱮᱫ ᱞᱮᱠᱟ ᱪᱟᱞᱟᱣ ᱠᱟᱱᱟ, ᱚᱸᱰᱮ ᱫᱚ ᱠᱨᱚᱨ ᱠᱨᱚᱨ ᱯᱩᱭᱥᱟᱹ ᱠᱚ ᱧᱟᱢ ᱟᱠᱟᱫᱼᱟ᱾ ᱟᱵᱚ ᱳᱰᱤᱥᱟ ᱨᱮᱫᱚ ᱚᱱᱟ ᱡᱤᱱᱤᱥ ᱦᱚᱸ ᱛᱮᱫ ᱵᱟᱭ ᱦᱩᱭ ᱟᱠᱟᱱᱟ᱾ ᱢᱤᱫ ᱫᱚ ᱯᱮᱯᱟᱨ ᱨᱮᱦᱚᱸᱧ ᱧᱮᱞ ᱞᱮᱜᱼᱟ, ᱟᱨ ᱱᱚᱝᱠᱟ ᱟᱨ ᱩᱠᱤᱞ ᱠᱚ ᱮᱢᱟᱱ ᱠᱚ ᱩᱱᱠᱩ ᱠᱚ ᱜᱟᱯᱟᱞᱢᱟᱨᱟᱣ ᱠᱟᱛᱷᱟ, ᱚᱱᱟ ᱦᱚᱸ ᱢᱤᱫᱴᱤᱡ ᱢᱟᱱᱮ ᱟᱹᱰᱤ ᱢᱟᱨᱟᱝ ᱫᱩᱠ ᱠᱟᱱᱟ, ᱡᱟᱦᱟᱸ ᱪᱮ ᱢᱟᱱᱮ ᱟᱵᱚ ᱡᱟᱭᱜᱟ ᱡᱟᱹᱱᱤ ᱦᱚᱲ ᱡᱟᱹᱱᱤ ᱡᱟᱦᱟᱸ ᱪᱮ ᱢᱟᱱᱮ ᱥᱚᱨᱠᱟᱨ ᱦᱚᱸᱭ ᱱᱤᱛᱤ ᱵᱚᱫᱚᱞᱮᱜᱼᱟ, ᱤᱱᱟᱹ ᱤᱱᱟᱹᱜᱮ ᱱᱟᱦᱟᱜ ᱛᱟᱠᱚ ᱱᱚᱛᱮᱱ ᱠᱚ ᱦᱚᱲᱟᱜ ᱫᱩᱠ ᱛᱟᱦᱮᱸᱭᱟ᱾ ᱟᱞᱮ ᱚᱱᱟ ᱢᱟ ᱟᱵᱚ ᱢᱟ ᱵᱟᱵᱚᱱ ᱛᱩᱞᱟᱹ ᱯᱟᱹᱭᱞᱟᱹ ᱦᱚᱲ ᱢᱟ ᱠᱚ ᱚᱱᱟ ᱞᱟᱹᱜᱤᱫ ᱢᱟ ᱢᱮᱱᱟᱜ ᱟᱠᱟᱫ ᱠᱚᱣᱟ, ᱟᱠᱚ ᱡᱟᱦᱟᱸᱭᱟᱜ ᱪᱟᱞᱟᱣ ᱠᱟᱱᱟ ᱡᱟᱭᱜᱟ, ᱡᱟᱦᱟᱸᱭ ᱠᱚ ᱵᱤᱥᱛᱷᱟᱯᱤᱛ ᱟᱠᱟᱱᱟ ᱠᱚ, ᱛᱟᱨᱯᱚᱨᱮ ᱥᱚᱨᱠᱟᱨᱟᱜ ᱱᱤᱛᱤ ᱚᱱᱠᱟ ᱦᱩᱭᱩᱜ ᱠᱟᱱᱟ, ᱩᱱᱠᱩ ᱪᱮᱛᱟᱱ ᱚᱱᱟ ᱱᱤᱨᱵᱷᱚᱨᱟ᱾ ᱩᱱᱠᱩ ᱡᱟᱦᱟᱸᱭ ᱡᱩᱫᱤ ᱠᱚ ᱛᱟᱠᱚ ᱪᱟᱞᱟᱣ ᱠᱟᱱᱟ ᱡᱟᱭᱜᱟ, ᱩᱱᱠᱩ ᱡᱩᱫᱤ ᱚᱱᱟ ᱨᱮ ᱠᱷᱩᱥ ᱢᱮᱱᱟᱜ ᱠᱚᱣᱟ, ᱚᱱᱟ ᱨᱮᱱᱟᱜ ᱡᱟᱭᱜᱟ ᱠᱚ ᱵᱟᱠᱚ ᱯᱨᱚᱴᱮᱥᱴᱟ, ᱮᱱᱠᱷᱟᱱ ᱢᱟᱛᱚ ᱥᱚᱨᱠᱟᱨ ᱢᱟᱛᱚ ᱵᱟᱭ ᱮᱢᱟ ᱠᱚᱜᱮᱭᱟ ᱯᱩᱭᱥᱟᱹ ᱢᱟ᱾ ᱦᱮᱞᱮ ᱚᱱᱟ ᱯᱨᱚᱴᱮᱥᱴ, ᱟᱠᱚ ᱡᱩᱫᱤ ᱠᱚ ᱯᱨᱚᱴᱮᱥᱴᱟ, ᱟᱠᱚ ᱞᱟᱹᱜᱤᱫ ᱟᱠᱚᱣᱟᱜ ᱚᱫᱷᱤᱠᱟᱨ ᱧᱟᱢ ᱞᱟᱹᱜᱤᱫ ᱡᱩᱫᱤ ᱟᱠᱚ ᱠᱚ ᱪᱷᱩᱴᱟᱹᱣ ᱜᱮᱭᱟ, ᱮᱱᱠᱷᱟᱱ ᱦᱚᱭᱛᱳ ᱥᱚᱨᱠᱟᱨ ᱦᱚᱭᱛᱳ ᱟᱡᱟᱜ ᱢᱚᱛ ᱮ ᱯᱚᱨᱤᱵᱚᱨᱛᱚᱱ ᱜᱮᱭᱟ᱾ ᱡᱮᱦᱮᱛᱩ ᱢᱤᱫᱴᱤᱡ ᱡᱟᱭᱜᱟ ᱨᱮ ᱡᱩᱫᱤ ᱚᱠᱟᱨᱮ ᱮᱠᱚᱨ ᱠᱚ ᱠᱨᱳᱨ ᱮᱢ ᱮᱢᱟ ᱠᱚᱣᱟ ᱟᱨ ᱚᱠᱟ ᱫᱚ 50,000 ᱮᱢᱟ, ᱚᱱᱟ ᱢᱟᱛᱚ ᱵᱟᱭ ᱴᱷᱤᱠᱚᱜ ᱠᱟᱱᱟ, ᱱᱤᱭᱟᱹ ᱢᱟ ᱵᱟᱭ ᱦᱩᱭᱩᱜ ᱠᱟᱱᱟ᱾ ᱚᱱᱟ ᱨᱮᱱᱟᱜ ᱜᱮ ᱱᱟᱦᱟᱜ ᱪᱮᱫ ᱠᱚ ᱪᱤᱠᱟᱹ ᱟᱠᱟᱫ ᱱᱟᱦᱟᱜ, ᱚᱱᱟ ᱢᱟ ᱴᱷᱟᱹᱣᱠᱟᱹ ᱵᱟᱹᱧ ᱵᱟᱲᱟᱭᱟ᱾ ᱦᱮᱞᱮ ᱛᱮᱦᱮᱧ ᱢᱟ ᱱᱤᱱᱟᱹᱜ ᱤᱧ ᱞᱟᱹᱭᱟᱫ, ᱱᱚᱜᱼᱚ ᱱᱚᱝᱠᱟ ᱵᱞᱚᱜ ᱠᱚ ᱱᱩᱱᱟᱹᱜ ᱰᱷᱮᱨᱤᱧ ᱠᱚᱨᱟᱣ ᱠᱮᱫᱼᱟ᱾ ᱦᱮᱞᱮ ᱢᱟ ᱪᱮᱫ ᱤᱧ, ᱢᱟᱱᱮ ᱵᱞᱚᱜ ᱢᱟ ᱛᱮᱦᱮᱧ ᱢᱟ ᱚᱱᱮ ᱦᱟᱴ ᱵᱞᱚᱜ, ᱵᱷᱟᱨᱚᱛ ᱢᱟᱞᱟ ᱯᱨᱚᱡᱮᱠᱴ᱾ ᱦᱮᱞᱮ ᱟᱯᱮ ᱴᱷᱮᱱ ᱱᱮᱦᱚᱨ, ᱯᱟᱞᱮ ᱱᱟᱦᱟᱜ ᱤᱱᱠᱟᱹᱢ ᱯᱮ ᱨᱟᱹᱥᱠᱟᱹ ᱧᱮᱞ ᱛᱮ ᱱᱟᱦᱟᱜ ᱯᱟᱞᱮ ᱯᱮ ᱯᱚᱥᱚᱸᱫ ᱵᱟᱲᱟᱭᱮᱫ ᱜᱮᱭᱟ, ᱟᱨ ᱯᱚᱥᱚᱸᱫ ᱞᱮᱠᱷᱟᱱ ᱯᱮ ᱡᱮᱦᱮᱛᱩ ᱞᱟᱭᱤᱠ ᱫᱚ ᱱᱟᱦᱟᱜ ᱱᱤᱦᱟᱹᱛ ᱯᱮ ᱞᱟᱭᱤᱠ, ᱟᱯᱮᱭᱟᱜ ᱞᱟᱭᱤᱠ ᱦᱩᱭ ᱞᱮᱱ ᱮᱱᱟᱝ ᱤᱧ ᱵᱷᱟᱹᱵᱤᱭᱟ ᱡᱮ ᱵᱟᱝᱟ ᱟᱯᱮ ᱤᱧᱟᱹᱜ ᱵᱷᱤᱰᱤᱭᱳ ᱯᱮ ᱠᱩᱥᱤᱭᱟᱜ ᱠᱟᱱᱟ ᱢᱮᱱᱛᱮ᱾ ᱞᱟᱭᱤᱠ ᱵᱟᱝᱠᱷᱟᱱ ᱫᱚ ᱢᱤᱫᱴᱤᱡ ᱤᱭᱩᱴᱩᱵᱟᱨ ᱫᱚ ᱢᱟᱱᱮ ᱩᱱᱤ ᱫᱚ ᱵᱟᱭ ᱵᱷᱟᱹᱵᱤ ᱫᱟᱲᱮᱭᱟᱜᱼᱟ ᱡᱮ ᱵᱟᱝᱟ ᱟᱡᱟᱜ ᱵᱷᱤᱰᱤᱭᱳ ᱛᱤᱱᱟᱹᱜ ᱯᱚᱨᱤᱢᱟᱱ ᱨᱮᱠᱚ ᱠᱩᱥᱤᱭᱟᱜ ᱠᱟᱱᱟ ᱢᱮᱱᱛᱮ᱾ ᱚᱱᱟ ᱪᱤᱠᱟᱹ ᱟᱯᱮ ᱴᱷᱮᱱ ᱥᱟᱱᱟᱢ ᱠᱚᱴᱷᱮᱱ ᱜᱮ ᱱᱮᱦᱚᱨ, ᱡᱟᱦᱟᱸ ᱛᱤᱱᱟᱹᱜ ᱜᱮᱯᱮ ᱧᱮᱞ ᱵᱷᱤᱰᱤᱭᱳ, ᱡᱟᱦᱟᱸᱭ ᱠᱚᱜᱮ ᱵᱚᱱ ᱧᱮᱞ, ᱡᱚᱛᱚ ᱜᱮ ᱟᱯᱮ ᱴᱷᱮᱱ ᱠᱷᱚᱱ ᱢᱤᱫᱴᱤᱡ ᱞᱟᱭᱤᱠ ᱱᱤᱦᱟᱹᱛᱤ ᱯᱮ ᱮᱢ ᱜᱮᱭᱟ ᱢᱮᱱᱛᱮ᱾ ᱟᱨ ᱞᱟᱭᱤᱠ ᱞᱮᱱᱠᱷᱟᱱ ᱚᱱᱟᱜᱮ ᱢᱤᱫᱴᱤᱡ ᱤᱭᱩᱴᱩᱵᱟᱨ ᱞᱟᱹᱜᱤᱫ ᱫᱚ ᱟᱨᱦᱚᱸ ᱢᱤᱫᱴᱤᱡ ᱢᱟᱱᱮ ᱟᱡ ᱢᱳᱴᱤᱵᱷᱮᱥᱚᱱᱮ ᱧᱟᱢᱟ ᱡᱮ ᱵᱟᱝ ᱟᱨᱦᱚᱸ ᱢᱤᱫᱴᱤᱡ ᱚᱱᱠᱟᱜᱮ ᱟᱨᱦᱚᱸ ᱱᱟᱣᱟ ᱠᱷᱚᱱ ᱱᱟᱣᱟ ᱵᱷᱤᱰᱤᱭᱳᱭ ᱵᱮᱱᱟᱣᱟ ᱢᱮᱱᱛᱮ᱾ ᱦᱮᱞᱮ ᱢᱳᱴᱤᱵᱷᱮᱥᱚᱱ ᱞᱟᱹᱜᱤᱫ ᱫᱚ ᱢᱤᱫᱴᱤᱡ ᱞᱟᱭᱤᱠ ᱜᱮ᱾ ᱥᱟᱶᱛᱮ ᱟᱯᱮ ᱠᱚᱴᱷᱮᱱ ᱥᱟᱱᱟᱢ ᱠᱚᱴᱷᱮᱱ ᱤᱧ ᱱᱮᱦᱚᱨᱚᱜ ᱠᱟᱱᱟ, ᱥᱟᱵᱥᱠᱨᱟᱭᱤᱵ, ᱫᱟᱭᱟ ᱠᱟᱛᱮ ᱠᱟᱹᱴᱤᱡ ᱪᱮᱱᱮᱞ ᱵᱚᱱ ᱥᱟᱵᱥᱠᱨᱟᱭᱤᱵᱟ ᱢᱮᱱᱛᱮ᱾ ᱥᱟᱵᱥᱠᱨᱟᱭᱤᱵ ᱫᱚ ᱤᱭᱩᱴᱤᱭᱩᱵᱟᱜ ᱞᱟᱹᱜᱤᱫ ᱛᱮᱫᱚ ᱠᱩᱲᱟᱹᱭ ᱫᱚ ᱦᱩᱭᱩᱜ ᱠᱟᱱᱟ ᱥᱟᱵᱥᱠᱨᱤᱯᱥᱚᱱ ᱜᱮ᱾ ᱟᱨ ᱟᱯᱮ ᱛᱤᱱᱟᱹᱜ ᱯᱮ ᱥᱟᱵᱥᱠᱨᱤᱯᱥᱚᱱᱟ, ᱤᱱᱟᱹ ᱜᱮ ᱟᱡᱟᱜ ᱠᱩᱲᱟᱹᱭ ᱫᱚ᱾ ᱟᱵᱚ ᱢᱟ ᱡᱟᱦᱟᱸᱭ ᱜᱮᱵᱚᱱ ᱥᱟᱵᱥᱠᱨᱟᱭᱤᱵ, ᱤᱧ ᱦᱚᱸ ᱛᱮᱦᱮᱧ ᱤᱧ ᱱᱚᱣᱟ ᱵᱷᱤᱰᱤᱭᱳᱧ ᱠᱚᱨᱟᱣᱮᱫ ᱨᱮᱦᱚᱸ, ᱤᱧ ᱦᱚᱸᱛᱚ ᱢᱟᱲᱟᱝ ᱨᱮ ᱟᱨᱦᱚᱸᱧ ᱥᱟᱵᱥᱠᱨᱟᱭᱤᱵ ᱟᱠᱟᱫ ᱠᱚᱜᱮᱭᱟ᱾ ᱦᱮᱞᱮ ᱩᱱᱠᱩ ᱞᱟᱹᱜᱤᱫ ᱢᱟᱛᱚ ᱤᱧ ᱢᱟ ᱛᱷᱚᱲᱟ ᱯᱩᱭᱥᱟᱹ ᱢᱟ ᱵᱟᱹᱧ ᱮᱢᱟ ᱠᱚ ᱠᱟᱱᱟ᱾ ᱡᱩᱫᱤᱧ ᱮᱢᱟ ᱠᱚ ᱠᱟᱹᱱᱟᱹᱧ, ᱚᱱᱟ ᱤᱭᱩᱴᱤᱭᱩᱵ ᱟᱡ ᱮ ᱵᱩᱡᱷᱟᱹᱣᱟ ᱚᱸᱰᱮ ᱠᱷᱚᱱᱟᱜ᱾ ᱚᱱᱟ ᱞᱟᱹᱜᱤᱫ ᱛᱮ ᱟᱯᱮ ᱴᱷᱮᱱ ᱱᱮᱦᱚᱨ ᱛᱟᱦᱮᱱ ᱠᱟᱱᱟ, ᱡᱟᱦᱟᱸ ᱛᱤᱱᱟᱹᱜ ᱜᱮᱵᱚᱱ ᱧᱮᱞᱮᱫ, ᱫᱟᱭᱟ ᱠᱟᱛᱮ ᱠᱟᱹᱴᱤᱡ ᱟᱯᱮ ᱴᱷᱮᱱ ᱠᱷᱚᱱᱟᱜ ᱥᱟᱵᱥᱠᱨᱟᱭᱤᱵ ᱟᱵᱚᱱ ᱢᱮᱱᱛᱮ ᱪᱮᱱᱮᱞ᱾ ᱥᱟᱵᱥᱠᱨᱤᱯᱥᱚᱱ ᱞᱮᱱᱠᱷᱟᱱ ᱚᱱᱟ ᱜᱮ ᱢᱤᱫᱴᱤᱡ ᱤᱧ ᱵᱷᱟᱹᱵᱤᱭᱟᱹᱧ ᱤᱧᱟᱹᱜ ᱠᱟᱹᱢᱤ ᱨᱮᱱᱟᱜ ᱠᱩᱲᱟᱹᱭ ᱢᱮᱱᱛᱮ᱾ ᱟᱨᱦᱚᱸ ᱱᱚᱣᱟ ᱤᱭᱩᱴᱤᱭᱩᱵ ᱤᱫᱤ ᱠᱟᱛᱮ ᱦᱚᱸ ᱱᱟᱜ ᱚᱱᱠᱟ ᱜᱮ ᱱᱟᱜ ᱟᱹᱰᱤᱜᱟᱱ ᱵᱷᱤᱰᱤᱭᱳᱧ ᱠᱚᱨᱟᱣ ᱞᱟᱹᱜᱤᱫ ᱱᱟᱜ᱾ ᱤᱧᱟᱹᱜ ᱛᱤᱧ ᱴᱟᱨᱜᱮᱴ ᱢᱟ ᱢᱮᱱᱟᱜᱼᱟ, ᱢᱚᱱᱮ ᱨᱮ ᱢᱮᱱᱟᱜ ᱟᱠᱟᱫ ᱜᱮᱭᱟ ᱚᱱᱟ ᱵᱷᱤᱰᱤᱭᱳ ᱠᱚᱧ ᱠᱚᱨᱟᱣᱟ ᱢᱮᱱᱛᱮ᱾ ᱦᱮᱞᱮ ᱱᱤᱛ ᱫᱷᱟᱹᱵᱤᱡ ᱫᱚ ᱵᱟᱹᱧ ᱥᱟᱠᱥᱮᱥ ᱫᱟᱲᱮᱭᱟᱜᱼᱟ, ᱠᱤᱱᱛᱩ ᱱᱟᱜ ᱱᱤᱛᱚᱜ ᱫᱚᱧ ᱮᱦᱚᱵ ᱟᱠᱟᱫᱟᱹᱧ, ᱤᱧᱟᱹᱜ ᱡᱟᱨᱱᱤᱧ ᱮᱦᱚᱵ ᱟᱠᱟᱫᱟᱹᱧ, ᱢᱟᱱᱮ ᱱᱚᱣᱟ ᱫᱚ ᱯᱩᱨᱟᱹᱣ ᱜᱤᱭᱟᱹᱧ ᱱᱟᱜ, ᱯᱩᱨᱟᱹᱣ ᱜᱤᱭᱟᱹᱧ᱾ ᱢᱟᱱᱮ ᱱᱤᱛᱚᱜ ᱟᱵᱚ ᱢᱟ ᱵᱟᱲᱟᱭ ᱜᱮᱭᱟᱵᱚᱱ, ᱥᱟᱱᱛᱟᱲ ᱢᱟ ᱦᱟᱱᱛᱟᱲ ᱦᱚᱲ ᱠᱟᱱ ᱜᱮᱭᱟᱵᱚᱱ, ᱡᱚᱛᱚᱣᱟᱜ ᱨᱮᱜᱮ ᱵᱚᱱ ᱛᱟᱭᱚᱢ ᱟᱠᱟᱱ ᱜᱮᱭᱟ᱾ ᱛᱮᱦᱮᱧ ᱡᱚᱛᱚᱣᱟᱜ ᱨᱮᱜᱮᱧ ᱛᱟᱭᱚᱢ ᱟᱠᱟᱱ ᱨᱮᱦᱚᱸᱧ, ᱛᱮᱦᱮᱧ ᱤᱧᱟᱹᱜ ᱢᱚᱱᱮ ᱨᱮ ᱛᱤᱧ ᱟᱸᱥ ᱢᱮᱱᱟᱜ ᱜᱮᱭᱟ, ᱢᱚᱱᱮ ᱨᱮ ᱡᱩᱱᱩᱱ ᱢᱮᱱᱟᱜᱼᱟ, ᱢᱤᱫᱴᱤᱡ ᱡᱤᱱᱤᱥ ᱠᱚᱨᱟᱣ ᱫᱟᱲᱮᱭᱟᱜ ᱟᱹᱧ ᱟᱨᱤᱧ ᱠᱚᱨᱟᱣᱟᱹᱧ ᱢᱮᱱᱛᱮ᱾ ᱛᱮᱦᱮᱧ ᱚᱱᱟ ᱦᱚᱸ ᱛᱮᱦᱮᱧ ᱤᱧ ᱟᱥᱟ ᱠᱟᱜ ᱟᱹᱧ, ᱢᱟᱱᱮ ᱤᱭᱩᱴᱤᱭᱩᱵ ᱨᱮᱦᱚᱸ ᱢᱤᱫ ᱫᱤᱱ ᱵᱟᱝ ᱢᱤᱫ ᱫᱤᱱ ᱥᱟᱠᱥᱮᱥᱚᱜ ᱜᱮ, ᱟᱨ ᱤᱭᱩᱴᱤᱭᱩᱵ ᱨᱮᱦᱚᱸ ᱢᱤᱫ ᱫᱤᱱ ᱵᱟᱝ ᱢᱤᱫ ᱫᱤᱱ ᱥᱮᱴᱮᱨᱚᱜ ᱜᱮᱭᱟ ᱠᱚ ᱞᱚᱠᱠᱷᱚ ᱛᱮ, ᱥᱟᱵᱥᱠᱨᱟᱭᱵᱟᱨᱤᱧ ᱟᱹᱜᱩ ᱠᱚᱜᱮᱭᱟ ᱢᱮᱱᱛᱮ᱾ ᱚᱱᱟ ᱞᱟᱹᱜᱤᱫ ᱛᱮᱜᱮᱧ ᱪᱷᱩᱴᱟᱹᱣ ᱟᱠᱟᱱ ᱜᱤᱭᱟᱹᱧ, ᱟᱨᱦᱚᱸᱧ ᱪᱷᱩᱴᱟᱹᱣ ᱜᱮᱭᱟ ᱢᱮᱱᱛᱮᱧ ᱟᱥᱟ ᱟᱠᱟᱫ ᱟᱹᱧ᱾ ᱢᱮᱱᱠᱷᱟᱱ ᱤᱭᱩᱴᱤᱭᱩᱵ ᱢᱤᱫᱴᱤᱡ ᱱᱚᱝᱠᱟᱱ ᱯᱞᱟᱴᱯᱷᱚᱨᱢ ᱠᱟᱱᱟ ᱢᱮᱱᱛᱮ ᱦᱚᱸ ᱵᱟᱹᱧ ᱴᱷᱤᱠᱟᱹ ᱫᱟᱲᱮᱭᱟᱜ ᱛᱟᱦᱮᱱᱟ, ᱠᱤᱱᱛᱩ ᱛᱮᱦᱮᱧ ᱴᱷᱤᱠᱟᱹ ᱟᱠᱟᱫ ᱜᱤᱭᱟᱹᱧ ᱡᱮᱛᱮ ᱵᱮᱲᱮ᱾ ᱚᱱᱟ ᱞᱟᱹᱜᱤᱫ ᱛᱮ ᱛᱮᱦᱮᱧ ᱟᱨᱦᱚᱸᱧ ᱪᱷᱩᱴᱟᱹᱣ ᱟᱠᱟᱱ ᱜᱮᱭᱟ, ᱪᱟᱹᱞᱩ ᱠᱟᱜ ᱜᱤᱭᱟᱹᱧ, ᱡᱮᱢᱚᱱ ᱞᱚᱠᱠᱷᱚ ᱛᱮ ᱥᱟᱵᱥᱠᱨᱟᱭᱵᱟᱨ ᱤᱧ ᱥᱮᱴᱮᱨ ᱠᱚᱣᱟ ᱢᱮᱱᱛᱮ᱾ ᱚᱱᱟ ᱞᱟᱹᱜᱤᱫ ᱛᱮ ᱟᱯᱮ ᱴᱷᱮᱱ ᱜᱮ ᱱᱮᱦᱚᱨᱚᱜ ᱠᱟᱱᱟ, ᱡᱟᱦᱟᱸᱭ ᱜᱮᱵᱚᱱ ᱧᱮᱞ, ᱫᱟᱭᱟ ᱠᱟᱛᱮ ᱠᱟᱹᱴᱤᱡ ᱥᱟᱵᱥᱠᱨᱟᱭᱤᱵ, ᱢᱟᱱᱮ ᱟᱯᱮ ᱯᱮ ᱥᱟᱵᱥᱠᱨᱟᱭᱤᱵᱟ ᱢᱮᱱᱛᱮ, ᱪᱮᱱᱮᱞ ᱯᱮ ᱥᱟᱵᱥᱠᱨᱟᱭᱤᱵᱟ, ᱥᱟᱶᱛᱮ ᱥᱮᱭᱟᱨ ᱟᱯᱮ, ᱛᱟᱹᱣ ᱠᱮ ᱛᱟᱹᱣ ᱰᱷᱮᱨ ᱠᱮ ᱰᱷᱮᱨ ᱯᱮ ᱥᱮᱭᱟᱨᱟ ᱢᱮᱱᱛᱮ, ᱥᱮᱭᱟᱨ ᱠᱟᱛᱮ ᱥᱟᱵᱥᱠᱨᱟᱭᱤᱵ, ᱡᱟᱦᱟᱸ ᱪᱮ ᱥᱟᱵᱥᱠᱨᱟᱭᱵᱟᱨ ᱥᱚᱝᱠᱷᱟ ᱡᱟᱹᱥᱛᱤ ᱞᱮᱱᱠᱷᱟᱱ ᱚᱱᱮ ᱚᱱᱟ ᱜᱮ ᱱᱟᱦᱟᱜ ᱠᱩᱲᱟᱹᱭ ᱫᱚ ᱛᱤᱧ ᱤᱧᱟᱹᱜ ᱫᱚ ᱢᱮᱱᱛᱮᱧ ᱵᱷᱟᱹᱵᱤᱭᱟ᱾ ᱢᱟ ᱛᱚᱵᱮ ᱥᱟᱱᱟᱢ ᱠᱚ ᱡᱚᱦᱟᱨ ᱜᱮ, ᱛᱮᱦᱮᱧ ᱫᱚ ᱥᱟᱱᱟᱢ ᱠᱚᱧ ᱡᱚᱦᱟᱨ ᱟᱯᱮ ᱠᱟᱱᱟ, ᱥᱟᱶᱛᱮ ᱦᱤᱨᱞᱟᱹ ᱢᱟᱨᱟᱝ ᱵᱩᱨᱩ ᱡᱟᱭ ᱡᱤᱱ ᱡᱟᱦᱮᱨ ᱟᱭᱳ᱾